ᱡᱚᱛᱚ ᱠᱚᱜᱮ ᱡᱤᱥᱩ ᱢᱟᱨᱟᱝ ᱱᱚᱣᱟ ᱤᱭᱩᱴᱩᱵᱽ ᱪᱮᱱᱮᱞ ᱨᱮ ᱡᱤᱥᱩ ᱢᱟᱹᱥᱤ ᱜᱮ ᱥᱟᱹᱨᱤ ᱦᱚᱨ᱾ ᱥᱮᱨᱢᱟ ᱯᱩᱨᱤ ᱪᱟᱞᱟᱜ ᱪᱮᱱᱮᱞ ᱯᱟᱦᱴᱟ ᱠᱷᱚᱱᱟᱜ ᱤᱧ ᱜᱮ ᱵᱟᱹᱵᱩ ᱵᱤᱢᱚᱞ ᱢᱟᱱᱰᱤ ᱟᱯᱮ ᱡᱚᱛᱚ ᱠᱚᱜᱮ ᱟᱨ ᱢᱤᱫ ᱫᱷᱟᱣ ᱥᱟᱹᱜᱩᱱ ᱫᱟᱨᱟᱢᱮᱫ ᱯᱮᱭᱟᱹᱧ ᱱᱚᱣᱟ ᱪᱮᱱᱮᱞ ᱨᱮ᱾ ᱢᱟᱱᱣᱟ, ᱟᱢ ᱠᱤ ᱟᱢᱟᱜ ᱢᱚᱱᱮ ᱚᱱᱛᱚᱨ ᱨᱮᱱᱟᱜ ᱜᱟᱹᱦᱤᱨ ᱠᱷᱚᱱᱟᱜ ᱥᱟᱹᱨᱤᱭᱮᱢ ᱯᱟᱸᱡᱟᱭᱮ ᱠᱟᱱᱟ? ᱥᱟᱹᱨᱤᱭᱮᱢ ᱯᱟᱸᱡᱟᱭᱮ ᱠᱟᱱᱟ, ᱡᱟᱦᱟᱸᱭ ᱥᱟᱹᱨᱤ ᱟᱢ ᱵᱟᱰᱟᱭ ᱥᱟᱱᱟᱭᱮᱫ ᱢᱮᱭᱟ? ᱢᱟᱱᱣᱟ, ᱟᱢ ᱠᱤ ᱟᱢᱟᱜ ᱢᱚᱱᱮ ᱚᱱᱛᱚᱨ ᱨᱮᱱᱟᱜ ᱜᱟᱹᱦᱤᱨ ᱠᱷᱚᱱ ᱜᱮ ᱟᱢ ᱠᱤ ᱚᱱᱟ ᱦᱚᱨᱮᱢ ᱯᱟᱸᱡᱟᱭᱮᱫᱟ, ᱡᱟᱦᱟᱸ ᱦᱚᱨ ᱫᱚ ᱥᱮᱨᱢᱟ ᱛᱮ ᱥᱮᱴᱮᱨ ᱟᱠᱟᱱᱟ, ᱡᱟᱦᱟᱸ ᱦᱚᱨ ᱫᱚ ᱚᱱᱟ ᱱᱟᱯᱟᱭ ᱡᱟᱭᱜᱟ ᱨᱮ ᱥᱮᱴᱮᱨ ᱟᱠᱟᱱᱟ, ᱡᱟᱦᱟᱸᱭ ᱫᱚ ᱟᱢᱤᱡ ᱥᱤᱨᱡᱚᱱᱤᱭᱟᱹ ᱠᱟᱱᱟᱭ, ᱩᱱᱤ ᱴᱷᱮᱱ ᱥᱮᱴᱮᱨ ᱟᱠᱟᱱᱟ? ᱢᱟᱱᱣᱟ, ᱟᱢ ᱠᱤ ᱚᱱᱟ ᱛᱩᱞᱥᱤ ᱛᱚᱞᱟᱥ ᱨᱮ ᱢᱮᱱᱟᱜ ᱢᱮᱭᱟ? ᱥᱟᱹᱨᱤᱜᱮ ᱚᱠᱚᱭ ᱫᱚ ᱡᱤᱭᱚᱱ ᱮᱢᱚᱜᱤᱡ ᱠᱟᱱᱟᱭ, ᱚᱠᱚᱭ ᱫᱚᱭ ᱡᱤᱭᱚᱱ ᱠᱟᱱᱟᱭ? ᱱᱚᱣᱟ ᱯᱟᱯ ᱥᱮ ᱠᱟᱹᱭ ᱯᱮᱨᱮᱡ ᱫᱷᱟᱹᱨᱛᱤ ᱨᱮ ᱡᱟᱦᱟᱸᱭ ᱫᱚ ᱟᱢᱮ ᱡᱤᱭᱚᱱᱮ ᱮᱢ ᱫᱟᱲᱮᱭᱟᱢᱟᱭ, ᱟᱨ ᱚᱱᱟ ᱦᱚᱸ ᱥᱚᱱᱚᱛ ᱡᱤᱭᱚᱱ ᱟᱨ ᱱᱟᱯᱟᱭ ᱡᱤᱭᱚᱱ᱾ ᱥᱚᱱᱚᱛ ᱡᱤᱭᱚᱱ ᱟᱨ ᱱᱟᱯᱟᱭ ᱡᱤᱭᱚᱱ᱾ ᱢᱟᱹᱱᱢᱤ, ᱟᱢ ᱡᱩᱫᱤ ᱱᱚᱣᱟ ᱯᱮᱭᱟ ᱡᱤᱱᱤᱥᱮᱢ ᱯᱟᱸᱡᱟᱭᱮᱫᱟ, ᱥᱟᱹᱨᱤ, ᱚᱠᱚᱭ ᱫᱚᱭ ᱥᱟᱹᱨᱤ ᱠᱟᱱᱟᱭ, ᱦᱚᱨ, ᱚᱠᱟ ᱫᱚ ᱦᱚᱨ ᱠᱟᱱᱟ, ᱟᱨ ᱡᱤᱭᱚᱱ, ᱚᱠᱟ ᱫᱚ ᱥᱟᱹᱨᱤ ᱡᱤᱭᱚᱱ ᱠᱟᱱᱟ, ᱥᱮᱨᱢᱟ ᱛᱮ ᱥᱮᱴᱮᱨ ᱞᱟᱹᱜᱤᱫ ᱛᱮ ᱥᱮ ᱟᱢᱤᱡ ᱥᱤᱨᱡᱚᱱᱤᱭᱟᱹ ᱴᱷᱮᱱ ᱟᱢ ᱤᱫᱤ ᱥᱮᱴᱮᱨ ᱞᱟᱹᱜᱤᱫ ᱛᱮ, ᱛᱚᱵᱮ ᱡᱤᱥᱩᱭᱮ ᱢᱮᱱ ᱠᱟᱱᱟᱭ, ᱡᱚᱦᱚᱱᱮ ᱚᱞ ᱟᱠᱟᱫ ᱵᱷᱟᱹᱜᱤ ᱥᱚᱝᱵᱟᱫ ᱨᱮ 14 ᱚᱫᱽᱫᱷᱟᱭ ᱨᱮᱭᱟᱜ 6 ᱯᱚᱫ ᱨᱮ ᱡᱤᱥᱩᱭ ᱢᱮᱱ ᱮᱫᱟᱭ, "ᱤᱧ ᱜᱮ ᱥᱟᱹᱨᱤ ᱦᱚᱨ ᱟᱨ ᱡᱤᱭᱚᱱ ᱠᱟᱹᱱᱟᱹᱧ᱾ ᱤᱧ ᱜᱮᱧ ᱥᱟᱹᱨᱤ ᱦᱚᱨ ᱟᱨ ᱡᱤᱭᱚᱱ ᱠᱟᱱᱟ᱾ ᱤᱧ ᱵᱮᱜᱚᱨ ᱚᱠᱚᱭ ᱦᱚᱸ ᱥᱮᱨᱢᱟ ᱨᱤᱱᱤᱡ ᱵᱟᱵᱟ ᱴᱷᱮᱱ ᱫᱚ ᱵᱟᱝ ᱠᱚ ᱥᱮᱴᱮᱨ ᱫᱟᱲᱮᱭᱟᱜᱼᱟ᱾ ᱤᱧ ᱵᱮᱜᱚᱨ ᱚᱠᱚᱭ ᱦᱚᱸ ᱥᱮᱨᱢᱟ ᱨᱤᱱᱤᱡ ᱵᱟᱵᱟ ᱴᱷᱮᱱ ᱫᱚ ᱵᱟᱝ ᱠᱚ ᱥᱮᱴᱮᱨ ᱫᱟᱲᱮᱭᱟᱜᱼᱟ᱾" ᱢᱟᱱᱮ ᱵᱩᱡᱷᱟᱹᱣ ᱫᱟᱵᱚᱱ, ᱢᱟᱱᱮ ᱵᱚᱱ ᱵᱟᱲᱟᱭ ᱫᱟᱵᱚᱱ ᱡᱤᱥᱩ ᱪᱮᱫ ᱮ ᱢᱮᱱ ᱦᱚᱪᱚᱭᱮᱫᱟ? ᱡᱤᱥᱩ ᱜᱮᱭ ᱢᱮᱱ ᱮᱫᱟ, ᱱᱚᱣᱟ ᱫᱷᱟᱹᱨᱛᱤ ᱨᱮᱫᱚ, ᱱᱚᱣᱟ ᱠᱟᱹᱭ ᱯᱮᱨᱮᱡ ᱫᱷᱟᱹᱨᱛᱤ ᱨᱮᱫᱚ, ᱱᱚᱣᱟ ᱯᱟᱯ ᱯᱮᱨᱮᱡ ᱫᱷᱟᱹᱨᱛᱤ ᱨᱮᱫᱚ ᱟᱡ ᱜᱮ ᱮᱠᱢᱟᱛᱨᱚ ᱥᱟᱹᱨᱤ ᱠᱟᱱᱟᱭ, ᱟᱡ ᱜᱮ ᱮᱠᱢᱟᱛᱨᱚ ᱦᱚᱨ ᱠᱟᱱᱟᱭ, ᱟᱨ ᱟᱡ ᱜᱮ ᱮᱠᱢᱟᱛᱨᱚ ᱡᱤᱭᱚᱱ ᱠᱟᱱᱟᱭ, ᱡᱟᱦᱟᱸᱭ ᱫᱚ ᱟᱢᱮ ᱤᱫᱤ ᱥᱮᱴᱮᱨ ᱫᱟᱲᱮᱭᱟᱢᱟᱭ ᱵᱟᱵᱟ ᱴᱷᱮᱱ, ᱡᱟᱦᱟᱸᱭ ᱫᱚ ᱟᱢᱮ ᱩᱫᱩᱜ ᱫᱟᱲᱮᱭᱟᱢᱟᱭ ᱥᱟᱹᱨᱤ ᱦᱚᱨ, ᱟᱨᱮ ᱥᱚᱫᱚᱨᱟᱢᱟᱭ ᱡᱷᱚᱛᱚᱱᱟᱜ ᱥᱟᱹᱨᱤ ᱥᱟᱹᱨᱤ ᱜᱮ, ᱥᱟᱹᱨᱤ ᱥᱟᱹᱨᱤ ᱜᱮ, ᱮᱲᱮ ᱮᱲᱮ ᱫᱚ ᱵᱟᱝᱟ᱾ ᱚᱱᱟᱛᱮ ᱟᱢ ᱡᱩᱫᱤ ᱥᱟᱹᱨᱤ ᱵᱟᱲᱟᱭ ᱧᱮᱞ ᱯᱟᱸᱡᱟᱭ ᱠᱟᱱᱟᱢ, ᱛᱟᱦᱚᱞᱮ ᱡᱤᱥᱩᱭ ᱢᱮᱱᱮᱫᱟ, "ᱤᱧ ᱜᱤᱧ ᱥᱟᱹᱨᱤ ᱠᱟᱱᱟ᱾" ᱟᱢ ᱡᱤᱥᱩ ᱴᱷᱮᱱ ᱪᱟᱞᱟᱜ ᱢᱮ, ᱡᱤᱥᱩ ᱧᱮᱞᱮ ᱢᱮ, ᱡᱤᱥᱩ ᱟᱹᱭᱠᱟᱹᱣ ᱢᱮ ᱵᱟᱹᱨᱤ ᱵᱟᱹᱨᱤ ᱛᱮ, ᱟᱨ ᱡᱤᱥᱩ ᱵᱩᱡᱷᱟᱹᱣ ᱢᱮ ᱵᱟᱹᱨᱤ ᱵᱟᱹᱨᱤ ᱛᱮ, ᱟᱨ ᱧᱮᱞ ᱢᱮ, ᱩᱱᱤ ᱜᱮ ᱥᱟᱹᱨᱤ ᱠᱟᱱᱟᱭ᱾ ᱟᱢ ᱡᱩᱫᱤ ᱦᱚᱨ ᱯᱟᱸᱡᱟᱭ ᱥᱟᱱᱟᱭᱮᱫ ᱢᱮᱭᱟ, ᱛᱚᱵᱮ ᱩᱱᱤ ᱜᱮ ᱢᱮᱱᱮᱫᱟ, "ᱤᱧ ᱜᱤᱧ ᱦᱚᱨ ᱠᱟᱱᱟ᱾" ᱟᱨ ᱡᱩᱫᱤ ᱟᱢ ᱡᱤᱭᱚᱱ ᱧᱟᱢ ᱥᱟᱱᱟᱭᱮᱫ ᱢᱮᱭᱟ, ᱚᱱᱟ ᱡᱤᱭᱚᱱ, ᱡᱟᱦᱟᱸ ᱡᱤᱭᱚᱱ ᱫᱚ ᱛᱤᱥ ᱨᱮᱦᱚᱸ ᱵᱟᱭ ᱜᱩᱡᱩᱜᱼᱟᱭ, ᱚᱱᱟ ᱡᱤᱭᱚᱱ, ᱡᱟᱦᱟᱸ ᱡᱤᱭᱚᱱ ᱫᱚ ᱛᱤᱥ ᱨᱮᱦᱚᱸ ᱵᱟᱭ ᱢᱩᱪᱟᱹᱫᱚᱜᱼᱟᱭ, ᱚᱱᱟ ᱡᱤᱭᱚᱱ, ᱡᱟᱦᱟᱸ ᱡᱤᱭᱚᱱ ᱫᱚ ᱡᱟᱭᱡᱩᱜᱽ ᱫᱷᱟᱹᱵᱤᱡ ᱛᱟᱦᱮᱱᱟᱭ ᱟᱢ ᱥᱟᱞᱟᱜ, ᱛᱟᱦᱚᱞᱮ ᱚᱱᱟ ᱫᱚ ᱡᱤᱥᱩ ᱜᱮ ᱮᱢᱚᱜ ᱠᱟᱱᱟᱭ᱾ ᱡᱤᱥᱩ ᱜᱮᱭ ᱮᱢᱚᱜ ᱠᱟᱱᱟᱭ᱾ ᱠᱟᱞᱵᱟᱨᱤ ᱠᱨᱩᱥ ᱪᱮᱛᱟᱱ ᱨᱮ ᱟᱡᱟᱜ ᱢᱟᱭᱟᱢᱮ ᱡᱚᱨᱚ ᱟᱠᱟᱫᱟᱭ, ᱡᱟᱛᱮ ᱟᱢ, ᱤᱧ ᱟᱨᱦᱚᱸ ᱟᱵᱚ ᱞᱮᱠᱟᱱ ᱡᱟᱦᱟᱸᱭ ᱛᱤᱱᱟᱹᱜ ᱦᱚᱲ ᱠᱚ ᱢᱮᱱᱟᱜ ᱠᱚᱫᱚ, ᱠᱟᱹᱭ ᱢᱟᱱᱣᱟ ᱠᱚ, ᱡᱚᱠᱷᱚᱱ ᱜᱮ ᱨᱟᱜ ᱠᱟᱛᱮ, ᱟᱠᱚᱣᱟᱜ ᱜᱚᱱᱴᱷᱮ ᱨᱟᱹᱯᱩᱫ ᱠᱟᱛᱮ, ᱛᱤ ᱠᱚ ᱡᱚᱲᱚ ᱠᱟᱛᱮ, ᱢᱮᱫ ᱫᱟᱜ ᱟᱛᱮ ᱠᱚ ᱠᱚᱭ ᱡᱮ, "ᱡᱤᱥᱩ, ᱤᱧ ᱫᱩᱧ ᱠᱟᱹᱭ ᱟᱠᱟᱫᱟ, ᱡᱤᱥᱩ, ᱤᱧ ᱫᱩᱧ ᱠᱟᱹᱭ ᱟᱠᱟᱫᱟ, ᱤᱧ ᱫᱩᱧ ᱯᱟᱯᱤ ᱠᱟᱱᱟ, ᱤᱧ ᱫᱩᱧ ᱠᱟᱹᱭ ᱢᱟᱱᱣᱟ ᱠᱟᱱᱟ, ᱤᱧᱟᱹᱜ ᱠᱟᱹᱭ ᱤᱠᱟᱹ ᱠᱟᱛᱮ ᱛᱮ ᱱᱟᱣᱟ ᱡᱤᱭᱚᱱ ᱮᱢᱟᱹᱧ ᱢᱮ᱾" ᱟᱨ ᱚᱱᱟ ᱡᱤᱭᱚᱱ, ᱡᱟᱦᱟᱸ ᱡᱤᱭᱚᱱ ᱫᱚ ᱦᱩᱭᱩᱜ ᱠᱟᱱᱟ ᱡᱟᱭᱡᱩᱜᱽ ᱡᱤᱭᱚᱱ, ᱡᱟᱦᱟᱸ ᱫᱚ ᱛᱤᱥ ᱨᱮᱦᱚᱸ ᱵᱟᱝ ᱢᱩᱪᱟᱹᱫᱚᱜᱼᱟ ᱥᱮ ᱵᱟᱝ ᱪᱟᱵᱟᱜᱼᱟ, ᱚᱱᱟ ᱡᱤᱭᱚᱱ ᱮᱢᱟᱹᱧ ᱢᱮ᱾ ᱟᱨ ᱡᱤᱥᱩ ᱟᱢᱮ ᱮᱢᱟᱢᱟᱭ, ᱡᱩᱫᱤ ᱟᱢᱮᱢ ᱠᱚᱠᱚᱭᱟ, ᱡᱩᱫᱤ ᱟᱢᱮᱢ ᱠᱚᱠᱚᱭᱟ᱾ ᱚᱱᱟᱛᱮ ᱵᱟᱭᱵᱮᱞ ᱯᱩᱛᱷᱤ ᱨᱮ ᱱᱚᱣᱟ ᱦᱚᱸ ᱢᱮᱱ ᱟᱠᱟᱱᱟ, "ᱠᱚᱭ ᱢᱮ, ᱟᱢ ᱠᱚ ᱮᱢᱟᱢᱟ, ᱯᱟᱸᱡᱟᱭ ᱢᱮ, ᱟᱢᱮᱢ ᱧᱟᱢᱟ᱾" ᱡᱤᱥᱩ ᱢᱟᱹᱥᱤ ᱠᱚᱭᱮ ᱢᱮ, ᱟᱢᱮ ᱮᱢᱟᱢᱟᱭ᱾ ᱡᱤᱥᱩ ᱢᱟᱹᱥᱤ ᱴᱷᱮᱱ ᱯᱟᱸᱡᱟᱭ ᱢᱮ, ᱟᱢᱮᱢ ᱯᱟᱸᱡᱟ ᱧᱟᱢᱟ᱾ ᱚᱱᱟᱛᱮ ᱵᱚᱭᱦᱟ, ᱡᱤᱥᱩ ᱢᱟᱹᱥᱤ ᱜᱮ, ᱩᱱᱤ ᱜᱮ ᱥᱟᱹᱨᱤ ᱠᱟᱱᱟᱭ, ᱦᱚᱨ ᱠᱟᱱᱟᱭ, ᱟᱨᱮ ᱡᱤᱭᱚᱱ ᱠᱟᱱᱟᱭ᱾ ᱟᱨ ᱱᱚᱣᱟ ᱫᱚ ᱢᱤᱫ ᱫᱤᱱ, ᱵᱟᱨ ᱫᱤᱱ, ᱢᱤᱫ ᱵᱚᱪᱷᱚᱨ, ᱵᱟᱨ ᱵᱚᱪᱷᱚᱨ, 5 ᱵᱚᱪᱷᱚᱨ ᱞᱟᱹᱜᱤᱫ ᱡᱤᱭᱚᱱ ᱫᱚᱭ ᱵᱟᱝ ᱠᱟᱱᱟ, ᱡᱟᱭᱡᱩᱜᱽ ᱡᱤᱭᱚᱱ ᱠᱟᱱᱟᱭ᱾ ᱟᱨ ᱡᱟᱭᱡᱩᱜᱽ ᱡᱤᱭᱚᱱ ᱟᱢ ᱦᱚᱸᱭ ᱮᱢᱟᱢᱟᱭ, ᱟᱢ ᱦᱚᱸᱭ ᱮᱢᱟᱢᱟᱭ᱾ ᱪᱮᱫ ᱟᱢ ᱚᱱᱟ ᱡᱟᱭᱡᱩᱜᱽ ᱡᱤᱭᱚᱱ ᱧᱟᱢ ᱥᱟᱱᱟᱭᱮᱫ ᱢᱮᱭᱟ, ᱦᱟᱛᱟᱣ ᱥᱟᱱᱟᱭᱮᱫ ᱢᱮᱭᱟ? ᱛᱟᱦᱚᱞᱮ ᱪᱮᱫᱟᱜ ᱟᱫᱚ ᱥᱟᱺᱜᱤᱧ ᱛᱮ? ᱱᱤᱛᱚᱜ ᱜᱮ ᱦᱤᱡᱩᱜ ᱢᱮ ᱡᱤᱥᱩ ᱢᱟᱹᱥᱤ ᱴᱷᱮᱱ, ᱠᱚᱭ ᱢᱮ, ᱠᱚᱭᱮ ᱢᱮ, ᱧᱮᱞ ᱢᱮ ᱟᱢᱮ ᱮᱢᱟᱢᱟᱭ, ᱟᱢᱮ ᱮᱢᱟᱢᱟᱭ᱾ ᱚᱱᱟᱛᱮ ᱤᱧ ᱱᱚᱣᱟ ᱜᱤᱧ ᱢᱮᱱᱟ, ᱵᱚᱭᱦᱟ ᱟᱨ ᱢᱤᱥᱨᱟ ᱠᱚ, ᱡᱟᱦᱟᱸᱭ ᱱᱤᱛ ᱫᱷᱟᱹᱵᱤᱡ ᱦᱚᱸ ᱡᱤᱥᱩ ᱢᱟᱹᱥᱤ ᱚᱱᱮ ᱚᱱᱠᱟ ᱟᱹᱣᱨᱤ ᱵᱚᱱ ᱴᱷᱟᱹᱣᱠᱟᱹ ᱫᱟᱲᱮᱭᱟᱭᱟ, ᱱᱤᱭᱟᱹ ᱫᱚ ᱥᱚᱢᱚᱭ ᱠᱟᱱᱟ, ᱱᱤᱭᱟᱹ ᱫᱚ ᱜᱷᱟᱹᱲᱤ ᱠᱟᱱᱟ, ᱱᱤᱭᱟᱹ ᱫᱚ ᱚᱱᱟ ᱚᱠᱛᱚ ᱠᱟᱱᱟ ᱟᱹᱭᱠᱟᱹᱣ ᱞᱟᱹᱜᱤᱫ ᱛᱮ, ᱵᱟᱰᱟᱭ ᱞᱟᱹᱜᱤᱫ ᱛᱮ, ᱟᱨᱦᱚᱸ ᱟᱨᱦᱚᱸ ᱜᱟᱹᱦᱤᱨ ᱧᱚᱜ ᱛᱮ᱾ ᱚᱱᱟᱛᱮ ᱧᱮᱞᱮ ᱢᱟᱵᱚᱱ ᱠᱚᱭ ᱠᱟᱛᱮ, ᱧᱮᱞᱮ ᱢᱟᱵᱚᱱ ᱠᱚᱭ ᱠᱟᱛᱮ, ᱟᱨ ᱧᱮᱞᱮ ᱢᱟᱵᱚᱱ ᱟᱵᱚᱱᱟᱜ ᱡᱤᱭᱚᱱ ᱨᱮ ᱟᱡᱟᱜ ᱠᱟᱹᱢᱤ ᱠᱚ ᱪᱮᱫ ᱞᱮᱠᱟ ᱛᱚᱨᱟᱜ ᱠᱟᱱᱟ, ᱜᱷᱚᱴᱟᱜ ᱠᱟᱱᱟ᱾ ᱚᱱᱟᱛᱮ ᱯᱨᱚᱵᱷᱩ ᱡᱤᱥᱩ ᱢᱟᱹᱥᱤ ᱜᱮ, ᱩᱱᱤ ᱜᱮ ᱱᱚᱣᱟ ᱫᱷᱟᱹᱨᱛᱤ ᱠᱷᱚᱱ ᱥᱮᱨᱢᱟ ᱯᱩᱨᱤ ᱛᱮ ᱪᱟᱞᱟᱜ ᱞᱟᱹᱜᱤᱫ ᱮᱠᱢᱟᱛᱨᱚ ᱢᱤᱫᱴᱤᱱ ᱜᱮ ᱦᱚᱨ ᱠᱟᱱᱟᱭ᱾ ᱟᱫᱚ ᱚᱠᱟ ᱦᱚᱨ ᱦᱚᱸ ᱵᱟᱹᱱᱩᱜ ᱟᱱᱟ᱾ ᱟᱫᱚ ᱚᱠᱚᱭ ᱦᱚᱸ ᱵᱟᱹᱱᱩᱜ ᱠᱚᱣᱟ ᱦᱚᱨ ᱞᱮᱠᱟ, ᱚᱱᱠᱟ ᱡᱤᱥᱩ ᱢᱟᱹᱥᱤ ᱞᱮᱠᱟ, ᱡᱟᱦᱟᱸᱭ ᱫᱚ ᱥᱟᱹᱨᱤ ᱵᱟᱵᱟ ᱴᱷᱮᱱ ᱟᱢᱮ ᱠᱚ ᱤᱫᱤ ᱥᱮᱴᱮᱨ ᱫᱟᱲᱮᱭᱟᱢᱟ᱾ ᱫᱷᱟᱹᱨᱛᱤ ᱨᱮ ᱟᱹᱰᱤ ᱞᱮᱠᱟᱱ ᱵᱟᱵᱟ ᱠᱚᱠᱚ ᱩᱰᱩᱠ ᱟᱠᱟᱱᱟ, ᱫᱷᱟᱹᱨᱛᱤ ᱨᱮ ᱟᱹᱰᱤ ᱞᱮᱠᱟᱱ ᱥᱟᱫᱷᱩ ᱥᱚᱱᱛᱷᱚ ᱠᱚᱠᱚ ᱩᱰᱩᱠ ᱟᱠᱟᱱᱟ, ᱟᱹᱰᱤ ᱞᱮᱠᱟᱱ ᱵᱚᱸᱜᱟ ᱦᱚᱸᱠᱚ ᱩᱰᱩᱠ ᱟᱠᱟᱱᱟ᱾ ᱩᱱᱠᱩ ᱦᱚᱸᱠᱚ ᱞᱟᱹᱭᱟ, ᱤᱧ ᱛᱷᱨᱩ ᱛᱮᱜᱮ ᱪᱟᱞᱟᱜ ᱟᱢ, ᱥᱮ ᱤᱧ ᱫᱟᱨᱟᱭ ᱛᱮᱜᱮ ᱟᱢ ᱦᱚᱸᱢ ᱪᱟᱞᱟᱣ ᱫᱟᱲᱮᱭᱟᱜᱼᱟ, ᱟᱢ ᱦᱚᱸᱢ ᱪᱟᱞᱟᱣ ᱫᱟᱲᱮᱭᱟᱜᱼᱟ ᱤᱧ ᱫᱟᱨᱟᱭ ᱛᱮᱜᱮ᱾ ᱢᱮᱱᱠᱷᱟᱱ ᱩᱱᱠᱩ ᱫᱚ ᱟᱢ ᱫᱚ ᱮᱲᱮ ᱡᱟᱭᱜᱟ ᱨᱮ ᱥᱮ ᱵᱷᱩᱞ ᱴᱷᱤᱠᱟᱹᱱᱟ ᱨᱮᱠᱚ ᱤᱫᱤ ᱢᱮᱭᱟ᱾ ᱚᱱᱟᱛᱮ ᱩᱱᱠᱩ ᱠᱚ ᱵᱟᱨᱤ ᱵᱟᱨᱤ ᱛᱮ ᱵᱟᱰᱟᱭ ᱞᱟᱹᱜᱤᱫ ᱛᱮ ᱩᱱᱠᱩᱣᱟᱜ ᱞᱟᱹᱭ ᱠᱟᱛᱷᱟ, ᱩᱱᱠᱩᱣᱟᱜ ᱡᱤᱭᱚᱱ ᱠᱚ ᱵᱟᱰᱟᱭ ᱠᱟᱛᱮ ᱜᱮ ᱰᱤᱥᱤᱥᱚᱱ ᱵᱚᱱ ᱦᱟᱛᱟᱣ ᱢᱟ᱾ ᱯᱨᱚᱵᱷᱩ ᱡᱤᱥᱩ ᱢᱟᱹᱥᱤ ᱛᱤᱥ ᱨᱮᱦᱚᱸ ᱟᱡᱟᱜ ᱞᱟᱭᱤᱯᱷ ᱨᱮ ᱮᱲᱮ ᱠᱟᱛᱷᱟ ᱢᱤᱫᱴᱟᱝ ᱦᱚᱸ ᱵᱟᱭ ᱞᱟᱹᱭ ᱟᱠᱟᱫᱟᱭ᱾ ᱟᱨ ᱚᱱᱟ ᱦᱚᱸ ᱚᱠᱚᱭ ᱦᱚᱸ ᱵᱟᱠᱚ ᱯᱨᱩᱵᱷ ᱫᱟᱲᱮᱭᱟᱜᱼᱟ ᱥᱮ ᱯᱨᱚᱢᱟᱱ ᱫᱟᱲᱮᱭᱟᱜᱼᱟ ᱡᱤᱥᱩ ᱢᱟᱹᱥᱤ ᱮᱲᱮ ᱠᱟᱛᱷᱟᱭ ᱢᱮᱱ ᱟᱠᱟᱫᱟ ᱡᱚᱠᱷᱚᱱ ᱛᱟᱦᱮᱸ ᱠᱟᱱᱟᱭ ᱱᱚᱣᱟ ᱫᱷᱟᱹᱨᱛᱤ ᱛᱮ᱾ ᱡᱤᱥᱩ ᱢᱟᱹᱥᱤ ᱞᱮᱠᱟ ᱚᱠᱚᱭ ᱦᱚᱸ ᱟᱢ ᱞᱟᱹᱜᱤᱫ ᱫᱚ ᱠᱟᱞᱵᱟᱨᱤ ᱠᱨᱩᱥ ᱨᱮᱫᱚ ᱢᱟᱭᱟᱢ ᱵᱟᱠᱚ ᱡᱚᱨᱚ ᱠᱟᱫᱟ, ᱵᱟᱠᱚ ᱜᱚᱡ ᱟᱠᱟᱱᱟ᱾ ᱡᱤᱥᱩ ᱢᱟᱹᱥᱤ ᱞᱮᱠᱟ ᱚᱠᱚᱭ ᱦᱚᱸ ᱟᱢ ᱞᱟᱹᱜᱤᱫ ᱛᱮᱫᱚ ᱠᱚᱵᱚᱨ ᱵᱷᱤᱛᱤᱨ ᱨᱮ ᱵᱟᱭ ᱪᱟᱞᱟᱣ ᱟᱠᱟᱱᱟ᱾ ᱡᱤᱥᱩ ᱢᱟᱹᱥᱤ ᱞᱮᱠᱟ ᱟᱢ ᱞᱟᱹᱜᱤᱫ ᱛᱮ ᱚᱠᱚᱭ ᱞᱮᱠᱟ ᱦᱚᱸ, ᱡᱤᱥᱩ ᱢᱟᱹᱥᱤ ᱞᱮᱠᱟ ᱚᱠᱚᱭ ᱦᱚᱸ ᱠᱚᱵᱚᱨ ᱨᱮ ᱪᱟᱞᱟᱣ ᱠᱟᱛᱮ ᱯᱮ ᱫᱤᱱ ᱯᱚᱨᱮ ᱠᱚᱵᱚᱨ ᱠᱷᱚᱱᱟᱜ ᱵᱟᱝ ᱠᱚ ᱵᱮᱨᱮᱫ ᱨᱟᱠᱟᱵ ᱟᱠᱟᱱᱟ᱾ ᱯᱨᱚᱵᱷᱩ ᱡᱤᱥᱩ ᱢᱟᱹᱥᱤᱭᱟᱜ ᱛᱮᱦᱮᱧ ᱦᱚᱸ ᱠᱚᱵᱚᱨ ᱢᱮᱱᱟᱜᱼᱟ, ᱚᱱᱟ ᱠᱚᱵᱚᱨ ᱛᱮᱦᱮᱧ ᱦᱚᱸ ᱠᱷᱟᱹᱞᱤ ᱜᱮᱭᱟ, ᱠᱷᱟᱹᱞᱤ ᱜᱮᱭᱟ, ᱠᱷᱟᱹᱞᱤ ᱜᱮᱭᱟ᱾ ᱱᱚᱣᱟ ᱫᱚ ᱤᱛᱤᱦᱟᱥᱮ ᱨᱚᱲ ᱮᱫᱟᱭ, ᱤᱧ ᱟᱢᱟᱜ ᱠᱟᱛᱷᱟ ᱫᱚ ᱵᱟᱝ ᱠᱟᱱᱟ᱾ ᱵᱟᱭᱵᱮᱞᱮ ᱢᱮᱱ ᱮᱫᱟᱭ, ᱚᱱᱟ ᱥᱟᱶᱛᱮ ᱤᱛᱤᱦᱟᱥ ᱦᱚᱸᱭ ᱢᱮᱱ ᱮᱫᱟᱭ, ᱚᱱᱟ ᱥᱟᱶᱛᱮ ᱟᱨᱠᱤᱭᱳᱞᱚᱡᱤᱥᱴ ᱦᱚᱸᱠᱚ ᱢᱮᱱ ᱮᱫᱟ᱾ ᱚᱱᱟᱛᱮ ᱱᱚᱣᱟ ᱠᱟᱛᱷᱟ ᱨᱮ ᱮᱲᱮ ᱠᱟᱱᱟ ᱢᱮᱱᱛᱮ ᱚᱠᱚᱭ ᱦᱚᱸ ᱵᱟᱠᱚ ᱢᱮᱱ ᱫᱟᱲᱮᱭᱟᱜᱼᱟ ᱡᱮ ᱡᱤᱥᱩ ᱢᱟᱹᱥᱤ ᱜᱚᱡ ᱟᱠᱟᱱᱟᱭ ᱟᱨ ᱛᱚᱯᱟ ᱟᱠᱟᱫᱮᱭᱟ ᱠᱚ᱾ ᱡᱤᱥᱩ ᱢᱟᱹᱥᱤ ᱠᱚ ᱜᱚᱡ ᱞᱮᱫᱮᱭᱟ ᱠᱚ, ᱛᱚᱯᱟ ᱞᱮᱫᱮᱭᱟ ᱠᱚ, ᱟᱨ ᱯᱮ ᱫᱤᱱ ᱯᱚᱨᱮ ᱡᱤᱣᱤᱫ ᱨᱟᱠᱟᱵ ᱟᱠᱟᱱᱟᱭ, ᱵᱮᱨᱮᱫ ᱨᱟᱠᱟᱵ ᱟᱠᱟᱱᱟᱭ᱾ ᱪᱮᱫ ᱞᱮᱠᱟ ᱟᱡ ᱞᱟᱡᱟᱨᱮ ᱜᱚᱡ ᱠᱷᱚᱱᱟᱜ ᱮ ᱵᱮᱨᱮᱫ ᱨᱟᱠᱟᱵ ᱞᱮᱫᱮᱭᱟ, ᱪᱮᱫ ᱞᱮᱠᱟ ᱩᱱᱤ ᱠᱩᱲᱤ ᱜᱤᱫᱽᱨᱟᱹ ᱛᱟᱵᱤᱛᱟ ᱠᱩᱢᱤ ᱞᱟᱹᱭ ᱠᱟᱛᱮ ᱮ ᱵᱮᱨᱮᱫ ᱨᱟᱠᱟᱵ ᱞᱮᱫᱮᱭᱟ, ᱚᱱᱮ ᱚᱱᱠᱟ ᱜᱮ ᱟᱡ ᱦᱚᱸ ᱵᱮᱨᱮᱫ ᱨᱟᱠᱟᱵ ᱟᱠᱟᱱᱟᱭ᱾ ᱚᱱᱟᱛᱮ ᱩᱱᱤ ᱴᱷᱮᱱ ᱠᱤ ᱵᱚᱱ ᱯᱟᱹᱛᱭᱟᱹᱣ ᱫᱟᱲᱮᱭᱟᱜᱼᱟ ᱡᱮ ᱩᱱᱤ ᱦᱚᱸ ᱟᱵᱚᱭ ᱵᱮᱨᱮᱫ ᱨᱟᱠᱟᱵ ᱫᱟᱲᱮᱭᱟᱵᱚᱱᱟᱭ ᱢᱩᱪᱟᱹᱫ ᱫᱤᱱ ᱨᱮ? ᱦᱮᱸ, ᱵᱮᱨᱮᱫ ᱨᱟᱠᱟᱵ ᱫᱟᱲᱮᱭᱟᱵᱚᱱᱟᱭ, ᱪᱮᱫᱟᱜ ᱥᱮ ᱟᱡ ᱮ ᱵᱮᱨᱮᱫ ᱨᱟᱠᱟᱵ ᱟᱠᱟᱱᱟᱭ᱾ ᱚᱱᱟ ᱠᱷᱚᱢᱚᱛᱟ ᱥᱮ ᱫᱟᱲᱮ ᱟᱡ ᱴᱷᱮᱱ ᱢᱮᱱᱟᱜᱼᱟ᱾ ᱟᱵᱚ ᱦᱚᱸ ᱵᱮᱨᱮᱫ ᱨᱟᱠᱟᱵ ᱞᱟᱹᱜᱤᱫ ᱡᱚᱠᱷᱚᱱ ᱟᱵᱚ ᱵᱚᱱ ᱜᱩᱡᱩᱜᱼᱟ᱾ ᱚᱱᱟᱛᱮ ᱱᱚᱣᱟᱜᱤᱧ ᱢᱮᱱᱟ, ᱯᱨᱚᱵᱷᱩ ᱡᱤᱥᱩ ᱢᱟᱹᱥᱤ ᱜᱮ ᱠᱟᱱᱟᱭ ᱥᱟᱹᱨᱤ ᱦᱚᱨ ᱟᱨ ᱡᱤᱭᱚᱱ᱾ ᱩᱱᱤ ᱵᱮᱜᱚᱨ ᱚᱠᱚᱭ ᱦᱚᱸ ᱥᱮᱨᱢᱟ ᱯᱩᱨᱤ ᱛᱮ ᱤᱥᱚᱨ ᱵᱟᱵᱟ ᱴᱷᱮᱱ ᱫᱚ ᱵᱟᱝ ᱠᱚ ᱥᱮᱴᱮᱨ ᱫᱟᱲᱮᱭᱟᱜᱼᱟ, ᱵᱟᱝ ᱠᱚ ᱥᱮᱴᱮᱨ ᱫᱟᱲᱮᱭᱟᱜᱼᱟ᱾ ᱟᱭᱢᱟ ᱟᱭᱢᱟ ᱥᱟᱨᱦᱟᱣ ᱡᱷᱚᱛᱚ ᱠᱚᱜᱮ ᱱᱤᱭᱟᱹ ᱵᱷᱤᱰᱤᱭᱳ ᱢᱩᱪᱟᱹᱫ ᱫᱷᱟᱹᱵᱤᱡ ᱛᱮ ᱧᱮᱞ ᱞᱟᱹᱜᱤᱫ ᱛᱮ᱾